ᱵᱟᱢ ᱥᱮᱱᱚᱜ ᱠᱟᱱᱟ? ᱟᱫᱚ ᱟᱞᱮ ᱫᱚ ᱵᱟᱞᱮ ᱥᱟᱠᱨᱟᱛᱚᱜᱼᱟ ᱥᱮ ᱪᱮᱫ? ᱚ, ᱥᱟᱠᱨᱟᱛ ᱨᱮᱱᱟᱜ ᱦᱟᱴᱮᱢ ᱞᱟᱹᱭᱮᱫᱼᱟ? ᱦᱳᱭ᱾ ᱮ ᱵᱤᱴᱤ, ᱟᱫᱚ ᱵᱤᱱ ᱦᱟᱴ ᱛᱮᱫᱚ ᱥᱟᱠᱨᱟᱛ ᱫᱚ ᱵᱟᱝ ᱜᱟᱱᱚᱜ ᱛᱮ? ᱟᱫᱚ ᱚᱠᱟᱨᱮ ᱜᱟᱱ ᱜᱚᱫᱚᱜᱼᱟ, ᱞᱟᱹᱭ ᱢᱮᱥᱮ? ᱟᱢ ᱫᱚ ᱟᱞᱚᱢ ᱪᱤᱱᱛᱟᱹᱜᱼᱟ ᱥᱮ, ᱪᱮᱫ ᱛᱮᱞᱟᱝ ᱥᱟᱠᱨᱟᱛᱚᱜᱼᱟ, ᱚᱠᱟ ᱞᱮᱠᱟ ᱞᱟᱝ ᱥᱟᱠᱨᱟᱛᱚᱜᱼᱟ, ᱚᱱᱟ ᱫᱚ ᱤᱧ ᱡᱚᱛᱚᱱᱟᱜ ᱤᱧ ᱥᱩᱵᱤᱫᱷᱟ ᱟᱞᱟᱝ ᱠᱟᱱᱟ, ᱵᱩᱡᱷᱟᱹᱣ᱾ ᱟᱢ ᱫᱚ ᱪᱟᱜ ᱮᱢ ᱦᱟᱨᱠᱮᱛᱚᱜ, ᱪᱟᱜ ᱮᱢ ᱴᱮᱱᱥᱚᱱᱚᱜ ᱠᱟᱱᱟ? ᱦᱚᱞᱟ ᱢᱟᱦᱫᱮᱨ ᱠᱩᱲᱤ ᱜᱤᱫᱽᱨᱟᱹ ᱠᱟᱱᱟᱢ ᱟᱢ ᱫᱚ, ᱤᱧ ᱪᱮᱛᱟᱱ ᱨᱮ ᱫᱟᱭᱤᱛᱛᱚ ᱫᱚ ᱫᱚᱦᱚ ᱠᱟᱜ ᱢᱮᱥᱮ, ᱤᱧ ᱵᱟᱵᱟ ᱢᱮᱱᱟᱭ ᱠᱷᱟᱱ ᱡᱟᱦᱟᱸ ᱨᱮᱜᱮ ᱱᱟᱜ ᱮ ᱥᱟᱠᱨᱟᱛ ᱤᱫᱤᱧᱟ᱾ ᱮ ᱵᱟ, ᱟᱫᱚ ᱫᱚᱛᱚ ᱠᱚ ᱟᱨ ᱫᱚᱢ ᱠᱤᱨᱤᱧᱟᱹᱧ ᱜᱮᱭᱟ? ᱚᱦᱚ, ᱱᱩᱭ ᱠᱩᱲᱤ ᱜᱤᱫᱽᱨᱟᱹ ᱫᱚ, ᱭᱟ, ᱫᱚᱛᱚ ᱦᱮᱱᱟᱜ ᱥᱟᱠᱨᱟᱛ ᱫᱚ ᱜᱟᱱᱚᱜᱼᱟ ᱥᱮ ᱪᱮᱫ? ᱵᱤᱱ ᱫᱚᱛᱚ ᱫᱚ ᱥᱟᱠᱨᱟᱛ ᱵᱟᱝ ᱜᱟᱱᱚᱜᱼᱟ᱾ ᱟᱫᱚ ᱡᱚᱛᱚ ᱦᱚᱲ ᱠᱚ ᱦᱚᱨᱚᱜᱟ ᱱᱟᱣᱟ ᱱᱟᱣᱟ᱾ ᱡᱚᱛᱚ ᱦᱚᱲ ᱠᱚ ᱦᱚᱨᱚᱜᱟ᱾ ᱦᱟᱱᱮ ᱦᱚᱞ ᱠᱟᱞᱚᱢ ᱤᱧ ᱠᱤᱨᱤᱧᱟᱜ ᱢᱮ ᱛᱟᱦᱮᱸᱫ, ᱚᱱᱟ ᱫᱚᱢ ᱚᱲᱮᱡ ᱜᱚᱫ ᱠᱮᱫ᱾ ᱦᱚᱞ ᱠᱟᱞᱚᱢ, ᱚᱱᱟ ᱫᱚ ᱵᱟᱹᱧ ᱦᱩᱭᱩᱜ ᱠᱟᱱᱟ, ᱜᱚᱱᱴᱷᱮ ᱪᱮᱛᱟᱱ ᱦᱩᱭᱩᱜ ᱠᱟᱱ ᱛᱤᱧᱟ᱾ ᱜᱚᱱᱴᱷᱮ ᱪᱮᱛᱟᱱ, ᱟᱫᱚ ᱥᱤᱨᱟᱹ ᱵᱟᱢ ᱨᱟᱲᱟᱭᱮᱜᱼᱟ? ᱨᱟᱲᱟ ᱧᱚᱜ᱾ ᱚᱠᱟᱨᱮ ᱨᱟᱲᱟ ᱠᱟᱛᱮ ᱵᱟᱝ ᱜᱟᱱᱚᱜᱼᱟ ᱚᱱᱟ ᱫᱚ᱾ ᱨᱟᱲᱟ ᱠᱟᱛᱮ ᱵᱟᱝ ᱜᱟᱱᱚᱜᱼᱟ᱾ ᱢᱮᱛᱟᱢ ᱠᱟᱱᱟ ᱩᱱᱟᱹᱜ ᱰᱷᱮᱨ ᱰᱷᱮᱨ ᱫᱚ ᱟᱞᱚᱢ ᱡᱚᱢᱟ, ᱢᱟᱥᱮ ᱱᱤᱛᱚᱜ ᱟᱨᱦᱚᱸ ᱚᱱᱟ ᱨᱮᱱᱟᱜ ᱴᱮᱱᱥᱚᱱ ᱟᱨᱦᱚᱸ ᱫᱚᱛᱚ ᱚᱠᱟᱨᱮᱢ ᱧᱟᱢᱟ? ᱴᱷᱤᱠ ᱜᱮᱭᱟ, ᱡᱟᱦᱟᱸᱭ ᱠᱷᱚᱱᱟᱜ ᱜᱮᱞᱟᱝ ᱠᱚᱭ ᱠᱚᱣᱟ, ᱢᱟᱱᱮ ᱚᱠᱚᱭ ᱠᱚᱠᱚ ᱵᱟᱹᱨᱜᱟᱹᱞ ᱠᱟᱜᱼᱟ, ᱚᱠᱚᱭ ᱠᱚᱠᱚ ᱦᱟᱨᱟ ᱟᱠᱟᱱᱟ, ᱢᱟᱨᱟᱝ ᱠᱷᱚᱱ ᱚᱸᱰᱮ ᱦᱟᱱᱟ, ᱟᱢ ᱢᱟᱨᱟᱝ ᱢᱟ ᱦᱚᱯᱚᱱ ᱨᱮ ᱪᱮᱫ ᱛᱟᱦᱮᱸ ᱛᱤᱧᱟᱹ? ᱢᱟᱱᱠᱚ, ᱩᱱᱤᱭᱟᱜ ᱫᱚ ᱛᱟᱛᱮ ᱵᱟᱝ ᱦᱩᱭᱩᱜᱼᱟ᱾ ᱮ ᱵᱟ, ᱟᱢ ᱢᱟ ᱩᱱᱫᱤᱱ ᱠᱷᱚᱱ ᱜᱮ ᱢᱟᱱᱠᱚᱣᱟᱜ ᱫᱚᱛᱚᱢ ᱟᱹᱜᱩᱭ ᱠᱟᱱᱟ, ᱟᱨ ᱚᱠᱚᱭ ᱠᱚᱣᱟᱜ ᱢᱟᱨᱮ ᱫᱚᱛᱚ ᱠᱚᱛᱮ ᱫᱤᱱ ᱜᱤᱧ ᱦᱚᱨᱚᱜ ᱦᱚᱨᱚᱜ ᱛᱮ ᱱᱩᱱᱟᱹᱜ ᱢᱟᱨᱟᱝ ᱮᱱᱟ, ᱟᱨ ᱢᱤᱫ ᱫᱷᱟᱣ ᱦᱚᱸ ᱵᱟᱢ ᱠᱤᱨᱤᱧᱟᱹᱧ ᱠᱟᱱᱟ᱾ ᱚ, ᱱᱩᱭ ᱜᱤᱫᱽᱨᱟᱹ ᱫᱚ, ᱮ ᱵᱤᱴᱤ, ᱟᱢ ᱡᱷᱟᱢᱞᱟ ᱪᱮᱛᱟᱱ ᱡᱷᱟᱢᱞᱟᱧ ᱠᱟᱱ ᱫᱚᱢ ᱦᱟᱲᱟᱢ ᱦᱚᱲ᱾ ᱴᱷᱤᱠ ᱜᱮᱭᱟ, ᱤᱧ ᱪᱮᱥᱴᱟᱭᱟᱹᱧ, ᱵᱩᱡᱷᱟᱹᱣ᱾ ᱟᱢᱟᱜ ᱚᱱᱟ ᱱᱟᱣᱟ ᱫᱚᱛᱚ, ᱢᱟᱱᱮ, ᱟᱹᱜᱩᱣᱟᱢ ᱞᱟᱹᱜᱤᱫ ᱤᱧ ᱪᱮᱥᱴᱟᱭᱟᱹᱧ, ᱟᱞᱚᱢ ᱟᱹᱲᱤᱥᱟ᱾ ᱡᱩᱫᱤ ᱤᱧ ᱫᱟᱲᱮᱭᱟᱜᱼᱟ, ᱢᱮᱱᱠᱷᱟᱱᱤᱧ ᱦᱚᱨᱚᱜ ᱦᱚᱪᱚ ᱢᱮᱜᱮᱭᱟ ᱚᱱᱟ ᱦᱚᱸ, ᱵᱟᱝᱠᱷᱟᱱ ᱟᱞᱚᱢ ᱟᱹᱲᱤᱥᱚᱜ᱾ ᱫᱷᱟᱹᱴ, ᱟᱢ ᱫᱚ ᱚᱱᱮ ᱚᱱᱠᱟ ᱵᱟᱢ ᱠᱤᱨᱤᱧᱟᱹᱧ ᱠᱟᱱ ᱜᱮᱭᱟ, ᱟᱨ ᱚᱱᱮ ᱚᱱᱠᱟᱢ ᱞᱟᱹᱭᱟ, ᱤᱧ ᱫᱚ ᱵᱟᱝ᱾ ᱚ, ᱜᱤᱫᱽᱨᱟᱹ ᱵᱟᱠᱚ ᱟᱹᱲᱤᱥᱚᱜᱼᱟ, ᱱᱩᱭ ᱠᱩᱲᱤ ᱜᱤᱫᱽᱨᱟᱹ ᱦᱚᱸ ᱠᱷᱟᱹᱞᱤ ᱦᱚᱲ ᱧᱮᱞᱛᱮ ᱪᱤᱠᱟᱹ ᱪᱟᱵᱟᱜ ᱪᱚᱝ᱾ ᱢᱟᱱᱮ, ᱩᱱᱫᱤᱱ ᱫᱚ, ᱩᱱ ᱥᱮᱫᱟᱭ ᱫᱚ, ᱢᱟᱱᱮ, ᱵᱤᱱ ᱞᱩᱜᱽᱲᱤ ᱠᱚᱛᱮ ᱜᱮᱞᱮ ᱥᱟᱠᱨᱟᱛ ᱞᱮᱱᱟ, ᱱᱮᱛᱟᱨ ᱡᱩᱜᱽ ᱨᱮ ᱥᱟᱠᱨᱟᱛ ᱵᱟᱝᱠᱷᱟᱱ ᱵᱟᱝ ᱜᱟᱱᱚᱜᱼᱟ᱾ ᱦᱟᱯᱮ, ᱚᱠᱟᱨᱤᱧ ᱡᱚᱜᱟᱲ ᱞᱮᱜᱮᱭᱟ, ᱵᱟᱝᱠᱷᱟᱱ ᱥᱟᱠᱨᱟᱛ ᱞᱮᱠᱟᱱ ᱫᱤᱱ ᱨᱮ ᱛᱟᱹᱦᱩ ᱱᱟᱜ ᱮᱜᱮᱨᱤᱧ᱾ ᱦᱟᱯᱮᱧ ᱪᱟᱞᱟᱣ ᱞᱮᱱ ᱜᱮ, ᱦᱟᱯᱮ, ᱡᱟᱦᱟᱱᱟᱜ ᱜᱮ ᱥᱩᱵᱤᱫᱷᱟ ᱦᱩᱭᱩᱜ᱾ ᱮ ᱠᱩᱞᱩ ᱫᱟ, ᱦᱮᱸ᱾ ᱮ ᱰᱩᱢᱠᱟᱹ ᱫᱤᱥᱚᱢ ᱞᱟᱝ ᱦᱮᱡ ᱟᱠᱟᱱᱟ, ᱦᱳᱭ᱾ ᱦᱮᱸ᱾ ᱭᱟ, ᱟᱢ ᱨᱮᱦᱚᱸ ᱛᱟᱞᱟᱝ ᱵᱟᱯᱞᱟᱜ ᱛᱟᱞᱟᱝ ᱢᱮ᱾ ᱟᱢ ᱫᱚ? ᱤᱧ ᱫᱚ? ᱦᱳᱭ᱾ ᱤᱧ ᱫᱚ ᱥᱟᱸᱜᱟᱛ ᱠᱩᱲᱤ ᱦᱟᱸᱜ ᱛᱟᱭᱱᱚᱢ ᱛᱮ᱾ ᱭᱟ, ᱥᱟᱸᱜᱟᱛ ᱠᱩᱲᱤ ᱵᱟ᱾ ᱭᱟ, ᱡᱩᱫᱤ ᱞᱟᱝ ᱧᱟᱢ ᱠᱤᱱ ᱠᱷᱟᱱ ᱵᱟᱱᱟ ᱦᱚᱲ ᱜᱮᱞᱟᱝ ᱵᱟᱯᱞᱟ ᱛᱚᱨᱟᱜ ᱢᱤᱫ ᱫᱷᱟᱣ ᱨᱮ᱾ ᱦᱳᱭ, ᱥᱟᱹᱨᱤ ᱜᱮ, ᱟᱫᱚ ᱱᱚᱣᱟ ᱰᱩᱢᱠᱟᱹ ᱫᱤᱥᱚᱢ ᱫᱚ ᱵᱟᱞᱟᱝ ᱦᱮᱡ ᱫᱟᱲᱮᱭᱟᱜᱼᱟ᱾ ᱱᱚᱣᱟ ᱰᱩᱢᱠᱟᱹ ᱫᱤᱥᱚᱢ ᱞᱟᱝ ᱦᱮᱡ ᱟᱠᱟᱱ ᱞᱟᱝ ᱵᱟᱯᱞᱟ ᱛᱚᱨᱟᱜ ᱵᱟᱲᱟᱭᱟ᱾ ᱦᱳᱭ, ᱢᱤᱫ ᱡᱚᱠᱷᱟ ᱨᱮ ᱵᱟᱝ᱾ ᱭᱟ, ᱤᱱᱟᱹᱜ ᱡᱷᱟᱹᱞ ᱞᱟᱝ ᱛᱟᱲᱟᱢ ᱟᱹᱜᱩ ᱠᱮᱫ, ᱭᱟ, ᱢᱤᱫᱴᱟᱝ ᱜᱟᱱ ᱠᱩᱲᱤ ᱦᱚᱸ ᱵᱟᱞᱟᱝ ᱧᱮᱞ ᱧᱟᱢ ᱠᱟᱫᱟ᱾ ᱪᱚᱞᱚ, ᱢᱟᱲᱟᱝ ᱥᱮᱫ ᱨᱮ ᱡᱩᱫᱤ ᱢᱤᱫᱴᱟᱝ ᱜᱟᱱ ᱠᱩᱲᱤ ᱞᱟᱝ ᱧᱮᱞ ᱧᱟᱢ ᱠᱚ ᱠᱷᱟᱱ᱾ ᱦᱳᱭ, ᱪᱚ, ᱪᱟᱞᱟᱜ ᱟᱞᱟᱝ᱾ ᱮ ᱱᱟᱢᱩᱱᱤ, ᱦᱟᱱᱛᱮ ᱛᱮ ᱠᱚᱭᱚᱜ ᱢᱮ ᱱᱟ᱾ ᱵᱟᱨᱭᱟ ᱠᱚᱲᱟ ᱠᱤᱱ ᱦᱤᱡᱩᱜ ᱠᱟᱱᱟ᱾ ᱭᱟ, ᱮ ᱵᱟᱹᱦᱩ, ᱩᱱᱠᱤᱱ ᱵᱟᱨᱭᱟ ᱠᱩᱲᱤ ᱠᱤᱱ ᱦᱤᱡᱩᱜ ᱠᱟᱱᱟ᱾ ᱦᱤᱡᱩᱜ ᱠᱟᱱᱟ᱾ ᱩᱱᱠᱤᱱ ᱞᱟᱝ ᱯᱚᱴᱟᱣ ᱠᱤᱱᱟ, ᱦᱮᱸ? ᱦᱮᱸ᱾ ᱴᱷᱤᱠ ᱜᱮᱭᱟ᱾ ᱚᱠᱟ ᱵᱤᱱ ᱪᱟᱞᱟᱜ ᱯᱮᱲᱟ ᱠᱩᱲᱤ, ᱵᱟᱸᱫᱮ ᱟᱠᱟᱫ ᱵᱤᱱ ᱞᱤᱞ ᱥᱟᱹᱲᱤ? ᱡᱟᱦᱟᱱᱟᱜ ᱜᱮ ᱦᱩᱭ ᱪᱚᱱᱟᱜ ᱠᱩᱲᱤ, ᱟᱹᱵᱤᱱᱤᱧ ᱤᱫᱤ ᱵᱤᱱᱟ ᱥᱩᱱᱩᱢ ᱠᱷᱟᱹᱲᱤ᱾ ᱪᱮᱫ ᱠᱟᱛᱷᱟ ᱞᱟᱹᱭ ᱵᱤᱱ? ᱟᱹᱵᱤᱱ ᱠᱩᱲᱤᱧ ᱤᱫᱤ ᱵᱤᱱᱟ, ᱥᱩᱱᱩᱢᱤᱧ ᱨᱮᱫ ᱦᱚᱪᱚ ᱵᱤᱱᱟ ᱟᱨ ᱤᱧᱤᱧ ᱴᱤᱰᱟᱹᱜᱟ᱾ ᱚᱱᱠᱟ ᱠᱟᱛᱷᱟ ᱫᱚ ᱵᱟᱝᱟ ᱯᱮᱲᱟ ᱠᱩᱲᱤ, ᱠᱟᱛᱷᱟ ᱦᱩᱭᱩᱜ ᱠᱟᱱᱟ ᱟᱹᱞᱤᱧ ᱫᱚ ᱩᱰᱤᱥᱟ ᱫᱤᱥᱚᱢ ᱨᱮᱱ ᱠᱟᱱᱟ ᱞᱤᱧ᱾ ᱟᱫᱚ ᱰᱩᱢᱠᱟᱹ ᱫᱤᱥᱚᱢ ᱞᱤᱧ ᱦᱮᱡ ᱟᱠᱟᱱᱟ, ᱟᱹᱰᱤ ᱡᱳᱨ ᱞᱤᱧ ᱠᱩᱥᱤ ᱟᱠᱟᱫ ᱠᱚᱣᱟ, ᱥᱮ ᱵᱟᱝᱟ? ᱦᱳᱭ᱾ ᱟᱫᱚ ᱪᱟᱞᱟᱜ ᱟᱵᱤᱱ? ᱤᱫᱤ ᱠᱮᱵᱤᱱᱟᱞᱤᱧ ᱦᱩᱱᱟᱹᱝ᱾ ᱩᱰᱤᱥᱟ ᱠᱚᱲᱟ, ᱱᱤᱦᱟᱹᱛ ᱞᱤᱧ ᱪᱟᱞᱟᱜᱼᱟ᱾ ᱪᱮᱫ ᱟᱫᱚ ᱵᱚᱱ ᱛᱟᱺᱜᱤ ᱟᱠᱟᱫ? ᱪᱚᱞᱚ ᱵᱚᱱ᱾ ᱦᱳᱭ, ᱛᱟᱦᱚᱞᱮ᱾ ᱦᱤᱡᱩᱜ ᱢᱮᱥᱮ᱾ ᱜᱟᱨᱚᱡ ᱜᱟᱨᱚᱡ ᱛᱟᱲᱟᱢ ᱟᱠᱟᱫ ᱧᱮᱞᱟᱢ, ᱵᱟᱹᱭᱥᱟᱹᱣ ᱦᱚᱸ ᱟᱢᱟᱞᱟᱝ ᱦᱟᱸᱜ᱾ ᱵᱟᱞᱟᱡᱟᱜ ᱢᱮᱥᱮ, ᱦᱚᱲ ᱚᱲᱟᱜ ᱫᱚ᱾ ᱦᱚᱲ ᱚᱲᱟᱜ ᱫᱚ᱾ ᱢᱟᱱᱮ ᱪᱮᱫ, ᱩᱱᱫᱤᱱ ᱫᱚᱢ ᱞᱟᱹᱭᱟ ᱥᱟᱠᱨᱟᱛᱚᱜ ᱟᱞᱮ, ᱪᱮᱫ ᱞᱮᱠᱟᱨᱮ ᱪᱮᱫ ᱥᱟᱠᱨᱟᱛᱚᱜ ᱟᱞᱮ, ᱛᱮᱦᱮᱧ ᱥᱟᱠᱨᱟᱛᱚᱜ ᱤᱧ ᱟᱹᱛᱠᱤᱨ ᱵᱟᱲᱟᱭᱮᱫ ᱢᱮ ᱠᱷᱟᱱ, ᱟᱥᱮᱱ ᱵᱟᱲᱟᱭᱮᱫ ᱢᱮ ᱠᱷᱟᱱ, ᱚᱱᱛᱮ ᱟᱴᱚᱜ ᱠᱟᱱᱟ, ᱞᱟᱡᱟᱜ ᱠᱟᱱᱟ᱾ ᱮᱭᱟ, ᱡᱚᱢ ᱵᱤ ᱞᱮᱱ ᱢᱟ ᱛᱟᱭᱚᱢ ᱢᱟᱲᱟᱝ, ᱛᱟᱭᱚᱢ ᱛᱮ ᱞᱟᱡᱟᱣ ᱠᱷᱟᱱᱮᱢ ᱞᱟᱡᱟᱜ᱾ ᱥᱟᱠᱨᱟᱛ ᱯᱟᱨᱚᱢᱚᱜ ᱠᱟᱱᱟ, ᱤᱱᱟᱹ ᱯᱚᱨᱮ ᱫᱚ ᱱᱟᱜ ᱡᱤᱞ ᱠᱚ, ᱢᱟᱱᱮ ᱵᱟᱨ ᱯᱮ ᱪᱟᱸᱫᱚ ᱨᱮᱱᱟᱜ ᱵᱟᱠᱚ ᱩᱛᱩᱭᱟ ᱚᱠᱚᱭ ᱦᱚᱸ᱾ ᱟᱨ ᱛᱮᱦᱮᱧ ᱠᱚ ᱥᱟᱠᱨᱟᱛᱚᱜ ᱠᱟᱱ, ᱥᱟᱠᱨᱟᱛ ᱨᱮ ᱚᱠᱚᱭ ᱠᱚ ᱩᱛᱩᱭᱮᱫᱼᱟ, ᱚᱠᱚᱭ ᱦᱚᱸ ᱵᱟᱠᱚ ᱢᱟᱱᱟ ᱠᱚᱣᱟ᱾ ᱚᱱᱟᱛᱮ ᱦᱟᱹᱱᱤ ᱦᱟᱸᱰᱮ ᱠᱟᱹᱡ ᱞᱟᱝ ᱡᱚᱢ, ᱱᱟᱸᱰᱮ ᱠᱟᱹᱡ ᱞᱟᱝ ᱡᱚᱢ, ᱢᱚᱱ ᱠᱩᱥᱤ ᱡᱚᱢ ᱢᱮ, ᱛᱟᱭᱚᱢ ᱛᱮ ᱵᱚᱨᱚᱢ ᱞᱟᱝ ᱨᱟᱱᱚᱜᱼᱟ, ᱞᱟᱡ ᱠᱚ ᱠᱷᱟᱨᱟᱯᱚᱜ ᱠᱟᱱᱟ᱾ ᱪᱟᱞᱟᱣ ᱦᱤᱡᱩᱜ ᱢᱮ᱾ क्या हुआ? ᱮ ᱦᱮᱸ, ᱮ ᱵᱟᱹᱦᱩ᱾ ᱪᱮᱫ ᱦᱚᱯᱚᱱ ᱵᱟ? ᱢᱟ, ᱟᱫᱚ, ᱡᱚᱢ ᱯᱮ ᱫᱩᱲᱩᱵ ᱟᱠᱟᱱᱟ ᱵᱟ? ᱦᱮᱸ, ᱦᱮᱸ᱾ ᱮ ᱦᱮᱸ᱾ ᱚ ᱦᱚᱸ, ᱢᱟᱥᱮ ᱞᱤᱧ ᱥᱮᱴᱮᱨ ᱮᱱ ᱫᱚ᱾ ᱥᱮᱴᱮᱨ ᱱᱟᱵᱤᱱ᱾ ᱦᱮᱸ, ᱮ ᱵᱤᱴᱤ᱾ ᱭᱟ ᱢᱟ, ᱵᱤᱞ ᱟᱹᱠᱤᱱ ᱢᱮ, ᱫᱩᱲᱩᱵ, ᱟᱢ ᱢᱟ ᱠᱷᱟᱹᱞᱤ ᱚᱵᱚᱨ ᱢᱟᱲᱟᱝ ᱜᱚᱫ ᱟᱠᱟᱱᱟ ᱛᱚ ᱜᱚᱡ ᱟᱢ ᱜᱮ᱾ ᱤᱧ ᱫᱚ ᱦᱟᱯᱮ, ᱟᱢ ᱫᱚ ᱢᱟᱨᱟᱝ ᱠᱟᱱ ᱫᱚ᱾ ᱚᱱᱟ ᱫᱚ ᱟᱞᱚᱵᱤᱱ ᱟᱹᱜᱩᱭᱟ, ᱚᱱᱟ ᱫᱟᱠᱟ ᱛᱷᱟᱹᱨᱤ ᱴᱷᱮᱱ ᱜᱮᱞᱤᱧ ᱪᱟᱞᱟᱜ ᱠᱟᱱᱟ᱾ ᱮ ᱵᱤᱴᱤ, ᱢᱟ ᱚᱱᱟ ᱛᱷᱟᱹᱨᱤ ᱴᱷᱮᱱ ᱫᱩᱲᱩᱵ ᱢᱮ, ᱤᱧ ᱦᱟᱸᱰᱮ ᱫᱩᱲᱩᱵ ᱠᱟᱱᱟ, ᱚᱱᱟ ᱫᱟᱠᱟ ᱛᱷᱟᱹᱨᱤ ᱴᱷᱮᱱ᱾ ᱢᱟ ᱵᱟ, ᱢᱟ ᱛᱚᱵᱮ ᱦᱚᱯᱚᱱ ᱵᱟᱵᱟ ᱦᱤᱡᱩᱜ ᱵᱤᱱ, ᱥᱟᱠᱨᱟᱛ ᱞᱮᱠᱟᱱ ᱫᱤᱱ ᱨᱮᱫᱚ ᱵᱟᱠᱚ ᱵᱟᱝᱟ ᱠᱚᱣᱟ᱾ ᱢᱟᱥᱮ ᱤᱫᱩᱧ ᱰᱮᱨᱤᱭᱮᱱᱟ, ᱦᱮᱱᱟ ᱨᱮᱜᱮ ᱢᱮᱛᱟᱭ ᱠᱟᱹᱱᱟᱹᱧ, ᱢᱟ ᱵᱤᱴᱤ ᱪᱚᱞᱚ ᱞᱟᱝ ᱞᱚᱜᱚᱱᱚᱜᱼᱟ, ᱩᱱᱤ ᱵᱟᱭ ᱞᱚᱜᱚᱱ᱾ ᱱᱩᱭ ᱦᱚᱸ ᱚᱱᱠᱟ ᱜᱮ ᱦᱮᱡ ᱞᱮᱱ ᱛᱟᱦᱮᱸ ᱫᱚ ᱛᱮ, ᱱᱩᱭ ᱦᱚᱸᱞᱮ ᱢᱮᱛᱟᱭ ᱠᱟᱱᱟ, ᱫᱩᱲᱩᱵ ᱢᱮ, ᱥᱟᱵ ᱢᱮ, ᱡᱚᱡᱚᱢ ᱥᱚᱯᱚᱴ ᱢᱮ᱾ ᱮ ᱵᱤᱴᱤ, ᱚᱱᱛᱮ ᱫᱚ ᱚᱠᱟ ᱥᱮᱫ ᱮᱢ ᱥᱟᱨᱱᱟ ᱠᱮᱜᱼᱟ? ᱱᱟᱛᱮ ᱥᱟᱨᱱᱟ, ᱚᱸᱰᱮ ᱫᱚ ᱢᱤᱫ ᱴᱷᱮᱱ ᱮᱢ ᱛᱩᱠᱩᱡ ᱢᱤᱫ ᱪᱟᱵᱟᱭᱮᱱ ᱫᱚ᱾ ᱚᱱᱛᱮ ᱠᱚ ᱯᱟᱹᱥᱤᱨᱟᱜᱼᱟ ᱯᱮ, ᱤᱭᱟᱹ, ᱩᱞᱤ ᱫᱟᱜ ᱠᱚ, ᱦᱮᱸ᱾ ᱠᱟᱛᱷᱟ ᱠᱚ ᱞᱟᱹᱭ ᱛᱟᱞᱟᱝ ᱢᱮ᱾ ᱟᱪᱪᱷᱟ, ᱢᱟ ᱞᱤᱧ ᱮᱦᱚᱵ ᱠᱮᱜᱼᱟ, ᱦᱳᱭ᱾ ᱦᱮᱸ, ᱢᱟ, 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 ᱡᱚᱢ ᱵᱮᱱ᱾ ᱢᱟ, ᱢᱟ, ᱵᱤᱴᱤ, ᱞᱟᱯᱮᱫ ᱢᱟ᱾ ᱤᱭᱟᱹ, ᱢᱟ, ᱚᱱᱮ ᱩᱛᱩ ᱠᱚ ᱚᱱᱛᱮ ᱟᱭ ᱢᱮ᱾ ᱦᱳᱭ᱾ ᱩᱛᱩ ᱠᱚ ᱚᱱᱛᱮ ᱛᱟᱭ ᱵᱟᱠᱷᱟᱡ ᱫᱚ᱾ ᱟᱢ ᱫᱩᱲᱩᱵ ᱠᱟᱛᱮ ᱟᱪᱪᱷᱟ, ᱵᱤᱴᱤ, ᱤᱭᱟᱹ, ᱫᱮ, ᱵᱩᱞᱩᱝ ᱢᱮ ᱛᱚ᱾ ᱤᱭᱟᱹ, ᱞᱚᱜᱚᱱ ᱪᱟᱵᱟᱭᱮᱱᱟ ᱢᱟᱥᱮ᱾ ᱢᱮᱛᱟᱢ ᱠᱟᱱ ᱜᱮ ᱦᱮᱱᱟ ᱨᱮ ᱦᱤᱡᱩᱜ ᱢᱮ ᱵᱤᱴᱤ, ᱦᱤᱡᱩᱜ ᱢᱮ ᱵᱤᱴᱤ, ᱡᱚᱡᱚᱢ ᱠᱚᱫᱚ ᱫᱩᱲᱩᱵ ᱮᱱᱟ ᱪᱮᱛᱟᱱ᱾ ᱦᱚᱯᱚᱱ ᱵᱟ, ᱦᱳᱭ, ᱤᱧ ᱦᱚᱸ ᱯᱷᱳᱱ ᱛᱤᱧ ᱨᱚᱯᱚᱲ ᱠᱟᱱ ᱛᱟᱦᱮᱸᱫ, ᱵᱟᱹᱧ ᱴᱷᱤᱠᱟᱹ ᱜᱚᱫ ᱟᱠᱟᱫ ᱵᱤᱱᱟ᱾ ᱦᱮᱡ ᱮᱱᱟ ᱵᱤᱱ ᱵᱟ? ᱦᱮᱡ ᱮᱱᱟ ᱵᱤᱱ, ᱵᱷᱟᱹᱜᱤᱭᱮᱱᱟ, ᱵᱷᱟᱹᱜᱤᱭᱮᱱᱟ᱾ ᱦᱮᱸ, ᱚᱱᱟᱜᱮ ᱢᱮᱛᱟᱭ ᱠᱟᱱ ᱜᱤᱭᱟᱹᱧ, ᱵᱤᱴᱤ, ᱪᱚᱞᱚ ᱞᱟᱝ ᱞᱚᱜᱚᱱᱚᱜᱼᱟ ᱞᱟᱝ, ᱩᱱᱤ ᱵᱟᱭ ᱤᱭᱟᱹ᱾ ᱮ, ᱵᱟᱹᱵᱩ᱾ ᱦᱮᱸ᱾ ᱭᱟ, ᱱᱩᱭ ᱫᱚ ᱚᱠᱟᱨᱤᱧ ᱧᱮᱞ ᱟᱠᱟᱫᱮᱭᱟ ᱪᱮᱛᱟ? ᱦᱳᱭ ᱛᱚ, ᱦᱟᱹᱱᱤ ᱤᱭᱟᱹ, ᱦᱟᱹᱱᱤ, ᱮ ᱵᱤᱴᱤ, ᱱᱚᱢᱵᱚᱨᱮ ᱠᱚᱭ ᱢᱮ ᱛᱟᱦᱮᱸᱫ, ᱠᱞᱟᱥᱢᱮᱴ ᱞᱟᱹᱭ ᱟᱛᱮ᱾ ᱱᱩᱭ ᱜᱮ ᱪᱮᱛᱟ? ᱵᱟ, ᱦᱳᱭ, ᱚᱱᱠᱟ ᱜᱤᱧ ᱧᱮᱞᱮᱫ ᱠᱟᱱᱟ᱾ ᱵᱟ, ᱵᱤᱴᱤ᱾ ᱦᱳᱭ, ᱦᱮᱡ ᱞᱮᱱ ᱟᱫᱚ ᱟᱯᱮ ᱫᱚᱯᱮ ᱪᱤᱱᱦᱟᱹᱯ ᱜᱮᱭᱟ? ᱦᱳᱭ, ᱡᱚᱴᱟᱣ ᱠᱟᱱᱟᱭ᱾ ᱚ, ᱡᱚᱴᱟᱣ ᱠᱟᱱᱟ᱾ ᱦᱮᱸ, ᱚᱱᱟ ᱠᱷᱟᱹᱛᱤᱨ ᱟᱫᱚᱧ ᱢᱮᱛᱟᱭ ᱠᱟᱱᱟ, ᱦᱳᱭ, ᱤᱭᱟᱹ, ᱦᱳᱭ, ᱚᱱᱟ ᱠᱷᱟᱹᱛᱤᱨ ᱟᱫᱚᱧ ᱢᱮᱛᱟᱭ ᱠᱟᱱᱟ, ᱱᱚᱛᱮᱢ ᱦᱮᱡ ᱟᱠᱟᱱᱟ, ᱡᱚᱢ ᱛᱚᱨᱟᱭ ᱢᱮ᱾ ᱡᱚᱢ ᱛᱚᱨᱟᱭ ᱢᱮ᱾ ᱦᱳᱭ, ᱦᱳᱭ᱾ ᱦᱳᱭ, ᱦᱮᱸ, ᱦᱮᱸ᱾ ᱮ ᱦᱚᱯᱚᱱ ᱵᱟ, ᱟᱫᱚ, ᱤᱭᱟᱹ, ᱦᱚᱞᱟ ᱨᱮ ᱠᱟᱹᱣᱰᱤ ᱢᱟ ᱪᱟᱵᱟᱭᱮᱱᱟ, ᱦᱚᱞᱟ ᱨᱮᱜᱮ ᱞᱮᱴᱚ ᱠᱚᱫᱚᱞᱮ ᱵᱮᱱᱟᱣ ᱞᱮᱜᱼᱟ᱾ ᱱᱚᱜᱼᱚᱭ ᱥᱟᱨᱮᱡ ᱞᱮᱱᱛᱮ ᱱᱩᱭ ᱠᱟᱹᱴᱤᱡ ᱮ ᱟᱹᱜᱩ ᱜᱚᱫ ᱠᱟᱣᱱᱟ᱾ ᱦᱳᱭ᱾ ᱦᱚᱸ, ᱦᱚᱸ᱾ ᱚᱱᱟ ᱠᱷᱟᱹᱛᱤᱨ ᱛᱮ᱾ ᱟᱫᱚ ᱵᱟᱹᱦᱩ, ᱛᱮᱦᱮᱧ ᱫᱚ ᱟᱫᱚ ᱡᱤᱞ ᱩᱛᱩ ᱫᱚ ᱵᱟᱹᱵᱤᱱ ᱡᱚᱢᱟ? ᱟᱹᱞᱤᱧ ᱫᱚ ᱡᱤᱞ ᱩᱛᱩ ᱫᱚ ᱵᱟᱹᱞᱤᱧ ᱡᱚᱢᱮᱜᱼᱟ᱾ ᱚᱱᱟ ᱞᱮᱴᱚ ᱛᱮᱫ ᱵᱟᱝ? ᱦᱳᱭ, ᱞᱮᱴᱚ ᱛᱮᱫ ᱞᱤᱧ ᱡᱚᱢᱮᱜᱼᱟ᱾ ᱚ, ᱦᱚᱸ᱾ ᱦᱳᱭ᱾ ᱦᱳᱭ, ᱟᱫᱚ ᱢᱟᱥᱮ ᱢᱟ, ᱟᱢ ᱦᱚᱸ ᱫᱩᱲᱩᱵ ᱢᱮ, ᱡᱚᱢ ᱢᱮ᱾ ᱦᱳᱭ᱾ ᱦᱳᱭ ᱱᱟ, ᱵᱟᱹᱧ ᱡᱩᱴᱤᱡ ᱜᱚᱫ ᱟᱠᱚ ᱠᱷᱟᱱ ᱟᱢ ᱞᱮᱠᱟᱧ ᱚᱵᱚᱨ ᱜᱚᱫᱚᱜᱼᱟ ᱵᱟᱝ? ᱦᱳᱭ᱾ ᱢᱟ ᱵᱤᱴᱤ, ᱤᱭᱟᱹ, ᱞᱟᱯᱮᱫ ᱢᱮ᱾ ᱟᱞᱚ ᱥᱮᱵᱤᱱ ᱠᱷᱟᱹᱯᱟᱹᱨᱤᱭᱟ, ᱟᱹᱵᱤᱱ ᱢᱟ ᱚᱱᱮ ᱚᱱᱠᱟ ᱫᱚ᱾ ᱟᱵᱚ ᱥᱟᱠᱨᱟᱛ ᱞᱮᱠᱟᱱ ᱫᱤᱱ ᱨᱮᱫᱚ ᱵᱟᱠᱚ ᱠᱷᱟᱹᱯᱟᱹᱨᱤᱭᱟ᱾ ᱫᱩᱲᱩᱵ ᱢᱮ᱾ ᱡᱚᱢ ᱢᱮ, ᱡᱚᱢ ᱢᱮ, ᱤᱧ ᱦᱟᱸᱜ ᱤᱧ ᱢᱟ ᱛᱚᱵᱮ, ᱢᱟ᱾ ᱟᱹᱜᱩ ᱡᱚᱝ ᱢᱮ ᱟᱢ ᱦᱚᱸ᱾ ᱦᱳᱭ, ᱟᱹᱜᱩ ᱡᱚᱝᱟᱜ ᱠᱟᱹᱱᱟᱹᱧ᱾ ᱚᱠᱟ ᱞᱮᱠᱟ ᱵᱤᱴᱤᱢ ᱞᱟᱯᱮᱫᱟ, ᱱᱚᱝᱠᱟ ᱠᱚ ᱞᱟᱯᱮᱫᱟ, ᱤᱧ ᱠᱚᱭᱚᱜ ᱤᱧ ᱦᱚᱸ᱾ ᱟᱨ ᱟᱹᱰᱤ ᱡᱳᱨᱮ ᱞᱟᱡᱟᱜ ᱫᱚ᱾ ᱦᱳᱭ, ᱦᱚᱯᱚᱱ ᱵᱟ ᱠᱩᱲᱤ ᱜᱤᱫᱽᱨᱟᱹ ᱠᱟᱱ ᱫᱚ, ᱚᱱᱟ ᱠᱷᱟᱹᱛᱤᱨ ᱛᱮ᱾ ᱡᱩᱴᱤᱡ ᱠᱚᱢ ᱠᱷᱚᱡᱚᱜ ᱠᱟᱱ ᱞᱟᱹᱭᱟᱹᱧ ᱢᱮ, ᱤᱧ ᱠᱚᱭᱟᱢᱟ᱾ ᱚᱠᱟ ᱞᱮᱠᱟ ᱛᱤᱨᱩᱵ ᱜᱚᱫᱚᱜ ᱠᱟᱱᱟ, ᱡᱚᱢ ᱵᱤᱲᱟᱹᱣ ᱱᱚᱣᱟ᱾ ᱮ ᱦᱚᱯᱚᱱ ᱵᱟ, ᱢᱟ ᱡᱚᱢ ᱦᱚᱫ ᱵᱤᱱ, ᱡᱩᱴᱤᱡ ᱤᱧ ᱟᱹᱜᱩ ᱟᱹᱵᱤᱱᱟ᱾ ᱟᱨ ᱳᱭ ᱫᱮᱥᱮ ᱫᱟᱹᱲ ᱫᱟᱹᱲ ᱪᱟᱞᱟᱣ, ᱫᱟᱜ ᱠᱟᱹᱴᱤᱡ ᱮᱢ ᱦᱮᱡ ᱮᱱᱟ ᱫᱩᱲᱩᱵ ᱟᱹᱞᱤᱧ ᱢᱟ᱾ ᱪᱮᱫ ᱪᱟᱣᱞᱮ ᱯᱮ ᱫᱟᱠᱟ ᱟᱠᱟᱫ? ᱟᱹᱰᱤ ᱢᱚᱴᱟ ᱢᱚᱴᱟ ᱵᱩᱡᱷᱟᱹᱣ ᱠᱟᱱᱟ᱾ ᱱᱚᱣᱟ ᱫᱚ ᱠᱚᱲᱟ ᱪᱟᱢᱯᱟ᱾ ᱦᱮᱸ, ᱠᱚᱲᱟ ᱪᱟᱢᱯᱟ᱾ ᱦᱮᱸ, ᱟᱹᱦᱤᱨ ᱢᱮ ᱱᱚᱣᱟ ᱫᱚ᱾ ᱦᱮᱸ, ᱦᱚᱯᱚᱱ ᱵᱟ᱾ ᱟᱨ ᱵᱮᱴᱟ, ᱟᱢ ᱧᱮᱞ ᱥᱟᱫᱟᱜ ᱠᱚ᱾ ᱵᱟᱝ, ᱢᱮᱱᱟᱜ ᱜᱮᱭᱟ᱾ ᱦᱮᱸ, ᱞᱚᱴᱟ ᱛᱮᱜᱮ᱾ ᱩᱱ ᱢᱟᱨᱟᱝ ᱟᱜ ᱛᱮᱫᱚ ᱫᱟᱜ ᱫᱚ ᱵᱟᱠᱚ ᱧᱩᱭᱟ, ᱫᱟᱜ ᱧᱩ ᱛᱮᱜᱮᱢ ᱵᱤᱜ ᱞᱟᱹᱜᱤᱫ ᱥᱮ᱾ ᱵᱟᱨ ᱰᱷᱚᱠ ᱜᱟᱱ, ᱵᱟᱨ ᱪᱮᱯᱮᱡ ᱜᱟᱱ ᱠᱚ ᱧᱩ ᱦᱩᱭᱩᱜᱼᱟ, ᱟᱨ ᱠᱟᱱᱴᱷᱟᱲ ᱦᱟᱣᱮᱫᱚᱜ ᱞᱮᱠᱟ᱾ ᱮ ᱦᱚᱯᱚᱱ ᱵᱟ, ᱡᱚᱢ ᱞᱮᱜᱮ ᱵᱚᱱ, ᱛᱟᱭᱚᱢ ᱛᱮᱵᱚᱱ ᱠᱟᱛᱷᱟᱜᱼᱟ ᱱᱟᱜ᱾ ᱦᱚᱸ ᱢᱟ᱾